ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱠᱲᱟ ᱟᱨ ᱛᱟᱹᱨᱩᱵ᱾ ᱢᱟ ᱛᱚᱵᱮ ᱢᱤᱫ ᱢᱚᱱᱮ ᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫ ᱦᱚᱲ ᱨᱮᱱ ᱯᱩᱱᱭᱟ ᱜᱤᱫᱽᱨᱟᱹ ᱠᱚ ᱛᱟᱦᱮᱸ ᱠᱟᱱᱟ, ᱢᱤᱫ ᱠᱚᱲᱟ ᱟᱨ ᱯᱮ ᱠᱩᱲᱤ᱾ ᱜᱤᱫᱽᱨᱟᱹ ᱫᱚ ᱢᱮᱨᱚᱢ ᱜᱩᱯᱤ ᱠᱚ ᱟᱛᱳ ᱨᱮᱱ, ᱦᱚᱦᱚᱣᱟᱭᱟ ᱠᱚ ᱪᱚᱸᱰᱤᱭᱟ᱾ ᱢᱮᱨᱚᱢ ᱜᱩᱯᱤ ᱠᱚᱫᱚ ᱠᱚ ᱢᱮᱛᱟ ᱠᱚᱣᱟ ᱪᱚᱸᱰᱤᱭᱟ᱾ ᱢᱤᱫ ᱫᱤᱱ ᱩᱱᱤ ᱪᱚᱸᱰᱤᱭᱟ ᱫᱚ ᱵᱤᱨ ᱫᱷᱟᱨᱮ ᱨᱮ ᱢᱮᱨᱚᱢ ᱤᱫᱤ ᱟᱠᱟᱫ ᱠᱚᱣᱟ ᱟᱨ ᱟᱡ ᱫᱚ ᱢᱤᱫᱴᱟᱝ ᱫᱟᱨᱮ ᱨᱮ ᱫᱮᱡ ᱟᱠᱟᱱᱟ᱾ ᱟᱫᱚ ᱧᱮᱞ ᱠᱤᱱ ᱢᱤᱫᱴᱟᱝ ᱛᱟᱹᱨᱩᱵ ᱟᱨ ᱠᱟᱠᱲᱟ ᱥᱤᱢᱟᱹ ᱞᱟᱹᱜᱤᱫ ᱠᱤᱱ ᱨᱮᱜᱮᱲ ᱡᱷᱮᱜᱮᱲᱚᱜ ᱠᱟᱱᱟ᱾ ᱛᱟᱹᱨᱩᱵ ᱮ ᱢᱮᱱ ᱮᱫᱟ, "ᱠᱟᱠᱲᱟ, ᱥᱤᱢᱟᱹᱢ ᱯᱟᱨᱚᱢ ᱞᱮᱠᱷᱟᱱ ᱞᱟᱝ ᱡᱚᱢ ᱢᱮᱭᱟ᱾" ᱠᱟᱠᱲᱟᱭ ᱢᱮᱱ ᱠᱮᱫᱟ, "ᱟᱢ ᱦᱚᱸ ᱟᱞᱚᱢ ᱯᱟᱨᱚᱢᱟ, ᱡᱩᱫᱤᱢ ᱯᱟᱨᱚᱢᱟ ᱛᱟᱦᱞᱮ ᱪᱮᱫ ᱦᱩᱭᱩᱜᱼᱟ ᱵᱩᱡᱷᱟᱹᱣᱟᱢ?" ᱛᱟᱹᱨᱩᱵ ᱮ ᱨᱚᱲ ᱨᱩᱣᱟᱹᱲ ᱠᱮᱫᱟ, "ᱯᱟᱨᱚᱢ ᱞᱮᱠᱷᱟᱱᱮᱢ ᱡᱚᱢᱤᱧᱟᱢ?" ᱟᱫᱚ ᱮᱱᱦᱤᱞᱳᱜ ᱫᱚᱠᱤᱱ ᱟᱯᱟᱱ ᱟᱹᱯᱤᱱ ᱮᱱᱟ᱾ ᱛᱟᱹᱨᱩᱵ ᱮ ᱵᱚᱞᱚᱭᱮᱱᱟ ᱟᱭᱟᱜ ᱥᱤᱢᱟᱹ ᱫᱷᱟᱨᱮ ᱵᱤᱨ ᱛᱮ ᱟᱨ ᱠᱟᱠᱲᱟᱭ ᱵᱚᱞᱚᱭᱮᱱᱟ ᱟᱭᱟᱜ ᱥᱤᱢᱟᱹ ᱫᱷᱟᱨᱮ ᱵᱤᱨ ᱛᱮ᱾ ᱩᱱᱤ ᱢᱮᱨᱚᱢ ᱜᱩᱯᱤ ᱪᱚᱸᱰᱤᱭᱟ ᱫᱚ ᱫᱤᱱ ᱜᱮ ᱚᱱᱛᱮ ᱢᱮᱨᱚᱢᱮ ᱟᱹᱜᱩ ᱠᱚᱣᱟ ᱟᱨ ᱚᱱᱟ ᱫᱟᱨᱮ ᱨᱮ ᱫᱮᱡ ᱠᱚᱜᱼᱟᱭ᱾ ᱢᱤᱫ ᱫᱤᱱ ᱠᱟᱠᱲᱟ ᱫᱚ ᱥᱚᱥᱨᱚᱡ ᱞᱟᱜᱟ ᱞᱟᱜᱟ ᱛᱮ ᱯᱟᱨᱚᱢ ᱜᱚᱫ ᱮᱱᱟᱭ ᱥᱤᱢᱟᱹ᱾ ᱛᱟᱹᱨᱩᱵ ᱦᱚᱸ ᱚᱠᱟ ᱨᱮᱪᱚᱭ ᱛᱟᱦᱮᱸ ᱠᱟᱱ, ᱢᱟᱨᱮ ᱥᱟᱵᱮ ᱫᱚ ᱜᱮᱨ ᱟᱠᱟᱫᱮᱭᱟᱭ᱾ ᱠᱷᱟᱱ ᱜᱮ ᱠᱟᱠᱲᱟᱭ ᱢᱮᱱ ᱠᱮᱫᱟᱭ, "ᱟᱪᱪᱷᱟ, ᱡᱚᱢ ᱠᱷᱟᱱᱮᱢ ᱡᱚᱢᱤᱧᱟ, ᱛᱚᱵᱮ ᱯᱳᱭᱞᱳ ᱞᱟᱝ ᱵᱤᱪᱟᱹᱨ ᱞᱮᱜᱮ᱾" ᱛᱟᱹᱨᱩᱵ ᱮ ᱢᱚᱱᱮ ᱠᱮᱫᱟ, ᱱᱩᱭ ᱰᱚᱵᱮᱭᱟ ᱠᱟᱠᱲᱟ ᱚᱠᱟᱛᱮ ᱵᱟᱝ ᱱᱟᱦᱟᱜ ᱮ ᱧᱤᱨ, ᱟᱫᱚᱭ ᱟᱲᱟᱜ ᱜᱚᱫ ᱠᱟᱫᱮᱭᱟ᱾ ᱠᱟᱠᱲᱟ ᱫᱚ ᱟᱲᱟᱜ ᱠᱮᱫᱮ ᱛᱚᱨᱟ ᱜᱮ ᱛᱟᱹᱨᱩᱵᱟᱜ ᱢᱩ ᱵᱷᱤᱛᱨᱤ ᱛᱮ ᱵᱚᱞᱚᱭᱮᱱᱟᱭ᱾ ᱛᱟᱹᱨᱩᱵ ᱢᱩᱥᱠᱤᱞ ᱨᱮ ᱧᱩᱨᱦᱟᱹᱭᱮᱱᱟᱭ᱾ ᱠᱟᱠᱲᱟ ᱫᱚ ᱢᱩ ᱵᱷᱤᱛᱨᱤ ᱨᱮ ᱵᱚᱞᱚ ᱠᱟᱛᱮ ᱨᱟᱵᱚᱲᱮ ᱠᱟᱱᱟᱭ ᱟᱨᱮ ᱜᱮᱨᱮ ᱠᱟᱱᱟ᱾ ᱛᱟᱹᱨᱩᱵ ᱫᱚ ᱦᱟᱹᱥᱩ ᱛᱮ ᱟᱹᱪᱷᱤᱢ ᱮᱫᱟᱭ, ᱜᱟᱨᱡᱟᱜ ᱠᱟᱱᱟᱭ ᱟᱨᱮ ᱜᱩᱲᱫᱷᱟᱹᱜ ᱠᱟᱱᱟ᱾ ᱪᱚᱸᱰᱤᱭᱟ ᱫᱚ ᱛᱟᱹᱨᱩᱵ ᱜᱟᱨᱡᱟᱣ ᱟᱨ ᱫᱚᱱ ᱵᱟᱲᱟ ᱧᱮᱞᱛᱮ ᱫᱟᱨᱮ ᱪᱮᱛᱟᱱ ᱨᱮ ᱵᱚᱛᱚᱨ ᱛᱮ ᱞᱩᱠᱩᱫ ᱞᱩᱠᱩᱫᱚᱜ ᱠᱟᱱ᱾ ᱛᱟᱹᱨᱩᱵ ᱜᱮ ᱠᱚᱭᱚᱜ ᱟᱠᱟᱫᱮ, ᱡᱟᱸᱜᱟ ᱯᱷᱟᱥᱠᱟ ᱮᱱ ᱛᱟᱭᱟ᱾ ᱪᱤᱠᱟᱹᱛᱮ ᱪᱚᱝ ᱵᱟᱝ ᱮ ᱧᱩᱨ ᱞᱮᱱ, ᱰᱟᱹᱨ ᱨᱮ ᱥᱟᱵ ᱟᱴᱠᱟᱣ ᱜᱚᱫ ᱮᱱᱟᱭ᱾ ᱰᱟᱹᱨ ᱢᱟᱜ ᱮᱱᱛᱮ ᱡᱷᱟᱲᱚᱭ ᱢᱮᱱᱛᱮ ᱥᱟᱰᱮᱭᱮᱱᱟ᱾ ᱥᱟᱰᱮ ᱟᱸᱡᱚᱢ ᱛᱮ ᱛᱟᱹᱨᱩᱵ ᱪᱚᱴ ᱥᱮᱫ ᱮ ᱠᱚᱭᱚᱜ ᱞᱮᱫ ᱫᱚ ᱪᱚᱸᱰᱤᱭᱟᱭ ᱧᱮᱞ ᱧᱟᱢ ᱠᱮᱫᱮ᱾ ᱟᱫᱚ ᱟᱹᱰᱤ ᱱᱮᱦᱚᱨ ᱟᱛᱮ ᱛᱟᱹᱨᱩᱵ ᱫᱚ ᱪᱚᱸᱰᱤᱭᱟᱭ ᱦᱚᱦᱚᱣᱟᱭ ᱠᱟᱱᱟ, "ᱮ ᱵᱟᱹᱵᱩ ᱪᱚᱸᱰᱤᱭᱟ, ᱫᱮᱞᱟ ᱥᱮ ᱵᱟᱵᱟ, ᱟᱬᱜᱚ ᱦᱤᱡᱩᱜ ᱢᱮ᱾" ᱪᱚᱸᱰᱤᱭᱟᱭ ᱢᱮᱱ ᱠᱮᱫᱟ, "ᱩᱦ, ᱟᱢ ᱫᱚᱢ ᱡᱚᱡᱚᱢ ᱜᱮᱭᱟ᱾" ᱛᱟᱹᱨᱩᱵ ᱮ ᱢᱮᱱ ᱠᱮᱫᱟ, "ᱵᱟᱝ ᱵᱟᱹᱵᱩ, ᱵᱟᱹᱧ ᱡᱚᱢ ᱢᱮᱭᱟ᱾ ᱢᱩ ᱵᱷᱤᱛᱨᱤ ᱠᱷᱚᱱ ᱠᱟᱠᱲᱟᱢ ᱩᱰᱩᱠ ᱫᱟᱲᱮ ᱞᱮᱠᱷᱟᱱ ᱢᱮᱨᱚᱢ ᱦᱚᱸ ᱵᱟᱹᱧ ᱡᱚᱢ ᱠᱚᱛᱟᱢᱟ᱾" ᱟᱫᱚ ᱪᱚᱸᱰᱤᱭᱟ ᱫᱟᱨᱮ ᱠᱷᱚᱱᱮ ᱟᱬᱜᱚᱭᱮᱱᱟ᱾ ᱛᱟᱹᱨᱩᱵ ᱢᱩ ᱵᱷᱤᱛᱨᱤ ᱠᱷᱚᱱ ᱠᱟᱠᱲᱟᱭ ᱩᱰᱩᱠ ᱠᱮᱫᱮᱭᱟ᱾ ᱟᱨ ᱩᱱᱤ ᱠᱟᱠᱲᱟ ᱫᱚ ᱛᱤᱨᱮ ᱥᱟᱵ ᱟᱠᱟᱫᱮᱭᱟᱭ ᱛᱟᱹᱨᱩᱵ᱾ ᱟᱫᱚ ᱪᱚᱸᱰᱤᱭᱟᱭ ᱢᱮᱛᱟᱭ ᱠᱟᱱᱟ, "ᱪᱚᱸᱰᱤᱭᱟ, ᱮᱱᱟᱝ ᱦᱚᱦᱚᱣᱟᱢ ᱠᱟᱱᱟ, ᱪᱮᱫᱟᱜ ᱵᱟᱢ ᱟᱬᱜᱚ ᱦᱚᱫᱚᱜ ᱠᱟᱱᱟ? ᱟᱢ ᱫᱚ ᱵᱟᱹᱲᱤᱡ ᱱᱮᱠᱟ, ᱡᱚᱢ ᱢᱮᱭᱟᱞᱟᱝ᱾" ᱪᱚᱸᱰᱤᱭᱟ ᱯᱳᱭᱞᱳ ᱫᱚ ᱞᱩᱯᱩᱡ ᱜᱚᱫ ᱞᱮᱱ ᱛᱟᱦᱮᱸᱫ, ᱛᱚᱵᱮ ᱫᱤᱥᱟᱹ ᱜᱚᱫ ᱠᱮᱫᱟᱭ, ᱠᱟᱠᱲᱟ ᱟᱡ ᱴᱷᱮᱱ ᱜᱮ ᱢᱮᱱᱟᱭᱟ᱾ ᱫᱮᱭᱟ ᱥᱮᱫ ᱨᱮ ᱩᱠᱩ ᱟᱠᱟᱫᱮᱭᱟᱭ᱾ ᱟᱹᱴᱩᱯᱟᱹᱴᱩ ᱠᱟᱠᱲᱟᱭ ᱥᱟᱢᱟᱝ ᱜᱚᱫ ᱠᱮᱫᱮ ᱛᱮ ᱢᱮᱱ ᱜᱚᱫ ᱠᱮᱫᱟᱭ, "ᱛᱟᱹᱨᱩᱵ, ᱱᱚᱛᱮ ᱠᱚᱭᱚᱜ ᱢᱮ, ᱛᱟᱞᱦᱮ ᱟᱲᱟᱜᱮ ᱠᱟᱹᱱᱟᱹᱧ᱾" ᱛᱟᱹᱨᱩᱵ ᱵᱚᱛᱚᱨ ᱜᱚᱫ ᱮᱱᱛᱮ ᱟᱹᱴᱩᱯᱟᱹᱴᱩ ᱢᱮᱱ ᱜᱚᱫ ᱠᱮᱫᱟᱭ, "ᱦᱟᱸ ᱦᱟᱸ, ᱟᱞᱚᱢ ᱟᱲᱟᱜᱮᱭᱟ, ᱮᱭᱟ ᱞᱟᱸᱫᱟᱣᱟᱢ ᱠᱟᱱ ᱛᱟᱦᱮᱸᱧ, ᱟᱢ ᱢᱟ ᱞᱟᱸᱫᱟ ᱦᱚᱸ ᱵᱟᱢ ᱵᱩᱡᱷᱟᱹᱣᱟ᱾" ᱪᱚᱸᱰᱤᱭᱟ ᱩᱱᱨᱮ ᱢᱮᱱ ᱠᱮᱫᱟᱭ, "ᱟᱪᱪᱷᱟ, ᱛᱟᱦᱞᱮ ᱟᱢ ᱦᱚᱸ ᱟᱞᱚᱢ ᱡᱚᱢᱤᱧᱟ, ᱤᱧ ᱦᱚᱸ ᱵᱟᱹᱧ ᱟᱲᱟᱜᱮᱭᱟ᱾" ᱟᱫᱚ ᱛᱟᱹᱨᱩᱵ ᱮ ᱢᱮᱱ ᱠᱮᱫᱟ, "ᱮᱭᱟ ᱪᱚᱸᱰᱤᱭᱟ, ᱛᱚᱵᱮ ᱠᱟᱛᱷᱟ ᱫᱚ ᱱᱚᱣᱟ ᱠᱟᱱᱟ ᱡᱮ ᱟᱢ ᱦᱚᱸ ᱛᱤᱥ ᱦᱚᱸ ᱵᱟᱹᱧ ᱡᱚᱢ ᱢᱮᱭᱟ᱾ ᱛᱚᱵᱮ ᱢᱤᱫᱴᱟᱝ ᱠᱟᱛᱷᱟ ᱫᱚ ᱦᱩᱭᱩᱜ ᱛᱟᱢᱟ, ᱠᱟᱠᱲᱟ ᱤᱧᱟᱹᱜ ᱢᱩ ᱨᱮ ᱵᱚᱞᱚ ᱞᱮᱱᱟᱭ ᱟᱨ ᱢᱩᱥᱠᱤᱞ ᱞᱤᱫᱤᱧᱟᱭ᱾ ᱱᱚᱣᱟ ᱠᱟᱛᱷᱟ ᱪᱤᱞᱤ ᱴᱷᱮᱱ ᱦᱚᱸ ᱟᱞᱚᱢ ᱞᱟᱹᱭᱟ᱾ ᱡᱟᱦᱟᱸ ᱛᱤᱥ ᱡᱩᱫᱤᱢ ᱞᱟᱹᱭᱟ ᱡᱟᱦᱟᱸᱭ ᱴᱷᱮᱱ, ᱮᱸᱰᱮᱠᱷᱟᱱ ᱡᱚᱢ ᱢᱤᱭᱟᱹᱧ᱾ ᱟᱨ ᱢᱤᱫ ᱠᱟᱛᱷᱟ, ᱤᱧ ᱟᱹᱰᱤ ᱥᱟᱺᱜᱤᱧ ᱥᱮᱱ ᱠᱟᱛᱮ ᱛᱚᱵᱮ ᱟᱹᱱᱤᱡ ᱠᱟᱠᱲᱟᱢ ᱟᱲᱟᱜᱮᱢ᱾" ᱟᱫᱚ ᱪᱚᱸᱰᱤᱭᱟᱭ ᱢᱮᱱ ᱠᱮᱫᱟ, "ᱢᱟ ᱛᱟᱦᱞᱮ ᱤᱱᱟᱹ ᱠᱟᱛᱷᱟ ᱜᱮ, ᱚᱠᱚᱭ ᱴᱷᱮᱱ ᱦᱚᱸ ᱵᱟᱹᱧ ᱞᱟᱹᱭᱟ᱾ ᱟᱨ ᱟᱢ ᱦᱚᱸ ᱫᱩ ᱧᱤᱨ ᱦᱚᱫᱚᱜ ᱢᱮ, ᱠᱟᱠᱲᱟ ᱵᱟᱝ ᱮ ᱟᱠᱚᱴᱚᱜ ᱠᱟᱱᱟ᱾" ᱠᱷᱟᱱ ᱜᱮ ᱛᱟᱹᱨᱩᱵ ᱟᱫᱚ ᱵᱮᱵᱟᱹᱲᱤᱡ ᱮ ᱧᱤᱨᱚᱜ ᱠᱟᱱᱟ᱾ ᱟᱨ ᱪᱚᱸᱰᱤᱭᱟ ᱫᱚ ᱛᱟᱭᱱᱚᱢ ᱥᱮᱫ ᱠᱷᱚᱱᱮ ᱦᱚᱦᱚᱭᱮᱫᱟᱭ, "ᱟᱲᱟᱜᱮ ᱠᱟᱹᱱᱟᱹᱧ, ᱟᱲᱟᱜᱮ ᱠᱟᱹᱱᱟᱹᱧ᱾" ᱠᱷᱟᱱ ᱛᱟᱹᱨᱩᱵ ᱵᱮᱵᱟᱹᱲᱤᱡ ᱪᱟᱸᱰᱵᱚᱞ ᱛᱩᱞ ᱠᱟᱛᱮ ᱧᱤᱨᱚᱜ ᱠᱟᱱᱟᱭ ᱟᱨᱮ ᱢᱮᱱᱮᱫᱟ, "ᱦᱟᱯᱮ ᱦᱳ, ᱦᱟᱯᱮ ᱦᱳ, ᱠᱟᱹᱴᱤᱡ ᱥᱟᱺᱜᱤᱧ ᱪᱟᱞᱟᱣ ᱦᱚᱪᱚᱣᱟᱹᱧ ᱢᱮ᱾" ᱛᱟᱹᱨᱩᱵ ᱮ ᱧᱤᱨ ᱮᱱᱟ᱾ ᱪᱚᱸᱰᱤᱭᱟ ᱦᱚᱸ ᱠᱟᱠᱲᱟᱭ ᱟᱲᱟᱜ ᱜᱤᱰᱤ ᱠᱟᱫᱮᱭᱟ᱾ ᱟᱫᱚ ᱢᱮᱨᱚᱢ ᱚᱲᱟᱜ ᱛᱮ ᱤᱫᱤ ᱠᱮᱫ ᱠᱚᱣᱟᱭ᱾ ᱫᱤᱱ ᱦᱤᱞᱳᱜ ᱜᱮ ᱜᱤᱛᱤᱡ ᱡᱚᱠᱷᱮᱡ ᱢᱤᱥᱨᱟ ᱛᱮᱠᱚ ᱥᱟᱶ ᱥᱮ ᱮᱸᱜᱟᱛ ᱛᱮᱫ ᱥᱟᱶ ᱟᱹᱰᱤ ᱞᱮᱠᱟ ᱠᱚ ᱠᱩᱫᱩᱢ ᱠᱟᱹᱦᱱᱤᱭᱟ᱾ ᱩᱱᱤ ᱪᱚᱸᱰᱤᱭᱟ ᱫᱚ ᱡᱟᱦᱟᱸ ᱛᱤᱱ ᱨᱮᱜᱮ ᱛᱟᱹᱨᱩᱵ ᱟᱨ ᱠᱟᱠᱲᱟ ᱨᱮᱱᱟᱜ ᱠᱟᱛᱷᱟᱭ ᱩᱭᱦᱟᱹᱨ ᱜᱚᱫᱟ, ᱩᱱ ᱨᱮᱜᱮ ᱞᱟᱸᱫᱟ ᱜᱚᱫᱟ᱾ ᱫᱟᱠᱟ ᱡᱚᱢ ᱛᱩᱞᱩᱡ ᱦᱚᱸᱭ ᱞᱟᱸᱫᱟᱭᱟ, ᱠᱟᱹᱢᱤ ᱛᱩᱞᱩᱡ ᱦᱚᱸ, ᱠᱩᱫᱩᱢ ᱠᱟᱹᱦᱱᱤ ᱨᱮᱦᱚᱸ ᱟᱹᱰᱤ ᱜᱮ ᱞᱟᱸᱫᱟ ᱜᱚᱫᱟᱭ᱾ ᱟᱫᱚ ᱚᱱᱟ ᱫᱤᱥᱟᱹ ᱠᱟᱛᱮ ᱮᱸᱜᱟᱛ ᱟᱨ ᱢᱤᱥᱨᱟ ᱛᱮᱠᱚ ᱠᱚ ᱠᱩᱞᱤᱭᱮᱭᱟᱠᱚ, "ᱵᱟᱹᱵᱩ, ᱟᱢ ᱫᱚ ᱪᱮᱫᱟᱜ ᱠᱷᱟᱹᱞᱤ ᱠᱷᱟᱹᱞᱤᱢ ᱞᱟᱸᱫᱟᱭᱟ ᱡᱟᱦᱟᱸ ᱛᱤᱱ ᱨᱮᱜᱮ?" ᱟᱫᱚᱭ ᱢᱮᱱᱟ, "ᱵᱷᱟᱵᱽ ᱦᱮᱡ ᱞᱮᱱᱠᱷᱟᱱ ᱜᱮ ᱞᱟᱸᱫᱟ ᱜᱚᱫᱟᱹᱧ᱾" ᱢᱤᱥᱨᱟ ᱛᱮᱠᱚ ᱠᱚ ᱠᱩᱞᱤᱭᱮᱭᱟ, "ᱪᱮᱫ ᱨᱮᱱᱟᱜ ᱵᱷᱟᱵᱽ ᱵᱟᱹᱵᱩ?" ᱟᱫᱚᱭ ᱢᱮᱱᱟ, "ᱵᱟᱹᱧ ᱞᱟᱹᱭᱟ᱾" ᱟᱫᱚ ᱠᱚ ᱠᱩᱞᱤ ᱟᱹᱲᱤᱥ ᱠᱮᱫᱮᱭᱟ᱾ ᱢᱤᱫ ᱫᱤᱱᱮ ᱢᱮᱱ ᱠᱮᱫᱟ, "ᱟᱹᱰᱤ ᱵᱚᱛᱚᱨ ᱜᱤᱧ ᱟᱹᱭᱠᱟᱹᱣᱟ ᱞᱟᱹᱞᱟᱹᱭ᱾ ᱟᱪᱪᱷᱟ, ᱛᱚᱵᱮ ᱛᱟᱞᱟᱨᱮ ᱧᱤᱫᱟᱹ ᱜᱤᱛᱤᱡᱤᱧ ᱯᱮ, ᱟᱨ ᱜᱟᱯᱟ ᱡᱩᱫᱤ ᱯᱮ ᱯᱤᱴᱷᱟᱹᱣᱟᱹᱧ ᱠᱷᱟᱱ ᱛᱚᱵᱮᱧ ᱞᱟᱹᱭᱟ᱾" ᱛᱟᱹᱨᱩᱵ ᱫᱚ ᱫᱤᱱ ᱜᱮ ᱧᱤᱫᱟᱹ ᱪᱚᱸᱰᱤᱭᱟ ᱛᱮᱠᱚᱣᱟᱜ ᱠᱩᱰᱟᱹᱢ ᱨᱮ ᱦᱮᱡ ᱠᱟᱛᱮ ᱟᱛᱮᱱᱟᱭ, ᱯᱟᱥᱮᱡ ᱪᱚᱸᱰᱤᱭᱟ ᱚᱱᱟ ᱠᱟᱛᱷᱟᱭ ᱞᱟᱹᱭ᱾ ᱚᱱᱟ ᱧᱤᱫᱟᱹ ᱪᱚᱸᱰᱤᱭᱟ ᱛᱟᱞᱟᱨᱮ ᱜᱤᱛᱤᱡ ᱮᱱᱟᱭ ᱟᱨ ᱡᱷᱚᱛᱚ ᱠᱟᱛᱷᱟ ᱯᱷᱮᱰ ᱠᱷᱚᱱ ᱪᱚᱴ ᱦᱟᱹᱵᱤᱡ ᱞᱟᱹᱭ ᱠᱮᱫᱟ᱾ ᱟᱫᱚ ᱮᱸᱜᱟ ᱦᱚᱯᱚᱱ ᱞᱟᱡ ᱦᱚᱵᱚᱨ ᱠᱟᱛᱮ ᱠᱚ ᱞᱟᱸᱫᱟ ᱠᱮᱫᱟ᱾ ᱚᱱᱟ ᱠᱚ ᱟᱸᱡᱚᱢ ᱠᱟᱛᱮ ᱛᱟᱹᱨᱩᱵ ᱫᱚ ᱵᱮᱵᱟᱹᱲᱤᱡ ᱮ ᱮᱫᱽᱨᱮᱭᱮᱱᱟ᱾ ᱫᱚᱥᱟᱨ ᱦᱤᱞᱳᱜ ᱥᱮᱛᱟᱜ ᱨᱮ ᱪᱚᱱᱰᱤᱭᱟ ᱫᱚ ᱥᱟᱠᱟᱢ ᱥᱟᱞᱟᱜ ᱯᱤᱴᱷᱟᱹ ᱠᱚ ᱜᱚᱪᱷᱟ ᱜᱚᱫ ᱟᱫᱮᱭᱟ᱾ ᱢᱮᱨᱚᱢ ᱤᱫᱤ ᱡᱚᱠᱷᱮᱡ ᱨᱮᱸᱜᱮᱡ ᱠᱷᱟᱱ ᱡᱚᱢᱟᱭ ᱱᱟᱦᱟᱜ᱾ ᱛᱟᱹᱨᱩᱵ ᱫᱚᱭ ᱛᱟᱲᱟ ᱦᱟᱛᱟᱲ ᱟᱠᱟᱱᱟ ᱩᱱᱤ ᱡᱚᱢᱮ ᱞᱟᱹᱜᱤᱫ᱾ ᱪᱚᱱᱰᱤᱭᱟ ᱦᱚᱸ ᱵᱤᱨ ᱫᱷᱟᱨᱮᱢ ᱥᱮᱱ ᱥᱮᱴᱮᱨ ᱟᱠᱟᱱ᱾ ᱛᱟᱹᱨᱩᱵ ᱦᱚᱸᱭ ᱚᱰᱚᱠ ᱮᱱᱟ᱾ ᱛᱟᱹᱨᱩᱵ ᱮ ᱢᱮᱱ ᱠᱮᱫᱟ, "ᱪᱚᱱᱰᱤᱭᱟ, ᱟᱢ ᱫᱚ ᱦᱚᱞᱟ ᱪᱮᱫᱟᱜ ᱤᱧᱟᱹᱜ ᱠᱟᱛᱷᱟ ᱦᱚᱲ ᱴᱷᱮᱱ ᱞᱟᱹᱭ ᱠᱟᱛᱮᱢ ᱞᱟᱡᱟᱣ ᱦᱚᱪᱚ ᱟᱠᱟᱫᱤᱧᱟ? ᱛᱮᱦᱮᱧ ᱫᱚᱞᱟᱝ ᱡᱚᱢ ᱢᱮ ᱜᱮᱭᱟ᱾" ᱩᱱᱨᱮ ᱪᱚᱱᱰᱤᱭᱟᱭ ᱢᱮᱱ ᱠᱮᱫᱟ, "ᱛᱟᱹᱨᱩᱵ, ᱡᱚᱢ ᱠᱷᱟᱱᱮᱢ ᱡᱚᱢᱤᱧᱟ, ᱦᱟᱯᱮ ᱛᱟᱞᱮ ᱯᱤᱴᱷᱟᱹ ᱛᱮᱫ ᱡᱚᱢ ᱦᱚᱪᱚᱣᱟᱹᱧ ᱢᱮ᱾" ᱟᱫᱚ ᱤᱱᱟᱹ ᱞᱟᱹᱭ ᱠᱟᱛᱮ ᱩᱱᱤ ᱫᱚ ᱜᱚᱪᱷᱟ ᱦᱟᱛᱟᱲ ᱜᱚᱫ ᱠᱮᱫᱟᱭ ᱯᱤᱴᱷᱟᱹ ᱥᱟᱞᱟᱜ ᱨᱚᱦᱚᱲ ᱥᱟᱠᱟᱢ᱾ ᱨᱟᱫ ᱨᱩᱫ ᱥᱟᱰᱮ ᱠᱟᱱᱟ᱾ ᱟᱸᱡᱚᱢ ᱠᱟᱛᱮ ᱛᱟᱹᱨᱩᱵ ᱮ ᱢᱮᱱ ᱠᱮᱫᱟ, "ᱪᱚᱱᱰᱤᱭᱟ, ᱪᱮᱫ ᱭᱟ ᱨᱟᱫ ᱵᱟᱫ?" ᱪᱚᱱᱰᱤᱭᱟᱭ ᱢᱮᱱ ᱜᱚᱫ ᱠᱮᱫᱟ, "ᱮᱱ ᱦᱤᱞᱳᱜ ᱵᱟᱢ ᱩᱭᱦᱟᱹᱨ ᱮᱫᱟ? ᱟᱲᱟᱜᱮ ᱠᱟᱹᱱᱟᱹᱧ᱾" ᱠᱷᱟᱱ ᱜᱮ ᱛᱟᱹᱨᱩᱵ ᱵᱚᱛᱚᱨ ᱛᱮ ᱞᱤᱯᱩᱡ ᱜᱚᱫ ᱮᱱᱟᱭ ᱟᱨ ᱢᱮᱱ ᱜᱚᱫ ᱠᱮᱫᱟᱭ, "ᱪᱚᱱᱰᱤᱭᱟ, ᱡᱳᱲ ᱦᱟᱛ ᱤᱫᱟᱹᱧ, ᱟᱞᱚᱢ ᱟᱲᱟᱜᱮᱭᱟ᱾" ᱪᱚᱱᱰᱤᱭᱟ ᱨᱟᱹᱜᱤ ᱛᱮ ᱨᱚᱦᱮᱫ ᱜᱚᱫ ᱠᱮᱫᱟᱭ, "ᱠᱟᱹᱭᱫᱤ, ᱢᱮᱱ ᱮᱫᱟᱢ ᱟᱞᱚᱢ ᱟᱲᱟᱜᱮᱭᱟ? ᱵᱟᱹᱧ ᱟᱸᱡᱚᱢᱟ, ᱟᱲᱟᱜᱮ ᱜᱤᱭᱟᱹᱧ᱾" ᱢᱮᱱ ᱠᱟᱛᱮ ᱛᱟᱦᱩᱸ ᱟᱨᱦᱚᱸ ᱥᱟᱠᱟᱢ ᱨᱟᱜᱚᱲ ᱵᱟᱜᱚᱲ ᱡᱩᱴᱩᱡ ᱠᱮᱫ ᱠᱷᱟᱱ ᱜᱮ ᱫᱩᱨ ᱨᱮ ᱚᱠᱟᱨ ᱵᱟᱢ ᱧᱟᱢᱮ ᱛᱟᱹᱨᱩᱵ ᱪᱟᱸᱰᱵᱚᱞ ᱛᱩᱞ ᱠᱟᱛᱮ ᱡᱤ ᱟᱹᱛᱠᱤᱨ ᱠᱟᱛᱮ ᱧᱤᱨ ᱮᱱᱟ᱾ ᱚᱱᱟ ᱵᱤᱨ ᱠᱷᱚᱱᱮ ᱧᱤᱨ ᱩᱛᱟᱹᱨ ᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾